ᱮᱭ, ᱩᱱᱤ ᱠᱚᱦᱚᱸ ᱠᱚᱲᱟ ᱴᱷᱮᱱ ᱞᱟᱡᱟᱜᱼᱟ ᱤᱧ ᱫᱚ᱾ ᱞᱩᱛᱩᱨ ᱯᱮᱨᱮᱡ ᱟᱹᱰᱤ ᱛᱟᱵᱟᱣ ᱜᱮᱭᱟ ᱪᱚᱞᱚ᱾ ᱩᱱᱤ ᱚᱯᱚᱨ ᱯᱚᱴᱟᱢ ᱫᱚ ᱢᱟ ᱵᱟᱝ, ᱨᱮᱵᱮᱫ ᱜᱮ ᱵᱟᱢ ᱜᱟᱱᱮᱜᱼᱟ᱾ ᱵᱟᱠᱷᱟᱱ ᱯᱷᱟᱨᱢᱟ ᱫᱚ ᱤᱧ ᱢᱟᱨᱟᱝ ᱜᱮᱭᱟ᱾ ᱯᱷᱟᱨᱢᱟ ᱫᱚ ᱤᱧ ᱢᱟᱨᱟᱝ ᱜᱮᱭᱟ᱾ ᱦᱟᱱᱮ ᱢᱮᱱᱟᱭ ᱚᱱᱠᱟ ᱟᱨ ᱱᱟᱛᱮ ᱵᱷᱟᱜᱚᱜ, ᱴᱷᱟᱱᱰᱟ ᱪᱟᱵᱟᱜ᱾ ᱤᱧ ᱫᱚ ᱡᱮᱛᱮ ᱢᱟᱨᱟᱝᱟᱜ ᱛᱮ ᱵᱷᱟᱜᱚᱜ᱾ ᱡᱮᱛᱮ ᱢᱟᱨᱟᱝ ᱛᱮ ᱡᱚᱛᱚ ᱤᱭᱟᱹ ᱪᱟᱵᱟᱭᱟ᱾ ᱢᱟᱥᱮ ᱛᱩᱢᱫᱤ ᱪᱟᱞᱟᱜ ᱠᱟᱱᱟ, ᱢᱟ ᱠᱟᱱᱟ ᱟᱫᱚ᱾ ᱦᱟᱱᱟᱛᱮ ᱧᱩᱨ ᱠᱮᱜᱼᱟ, ᱦᱟᱱᱛᱮᱢ ᱧᱩᱨ ᱠᱮᱜᱼᱟ ᱢᱟᱢᱚ᱾ ᱪᱟᱵᱟ ᱠᱮᱫᱮ, ᱪᱟᱵᱟ᱾ ᱮᱴᱟᱜ ᱞᱮᱠᱟ ᱦᱩᱭᱩᱜ ᱠᱟᱱᱟ, ᱚᱱᱠᱟ ᱫᱚ ᱵᱟᱝ ᱜᱟᱱᱚᱜᱼᱟ᱾ ᱱᱚᱝᱠᱟ ᱧᱚᱜ ᱱᱤᱛ ᱱᱤᱛ ᱛᱮ ᱡᱚᱛᱚ ᱠᱟᱹᱲᱤ ᱢᱮ᱾ ᱥᱟᱢᱵᱲᱟᱣ ᱠᱚᱫᱚ ᱢᱟ᱾ ᱵᱟᱝ ᱭᱟ, ᱟᱪᱪᱷᱟ, ᱵᱟᱹᱲᱛᱤ ᱠᱟᱱ ᱫᱚ᱾ ᱟᱹᱞᱤᱧ ᱫᱚ ᱟᱫᱚ᱾ ᱦᱳᱭ᱾ ᱵᱟᱵᱚ᱾ ᱵᱟᱵᱟ, ᱵᱟᱝᱟ, ᱟᱞᱟᱝ ᱜᱮ, ᱤᱭᱟᱹ᱾